ᱵᱟᱲᱟ ᱯᱮᱭᱟ? ᱦᱚᱸ, ᱢᱟ ᱱᱟᱯᱟᱭ ᱜᱮ, ᱵᱩᱜᱤ ᱜᱮ᱾ ᱚᱲᱟᱜ ᱫᱚ ᱚᱠᱟᱨᱮ ᱵᱟᱝ ᱟᱯᱮ ᱫᱚ? ᱤᱧ ᱫᱚ ᱪᱮᱫ ᱤᱧ ᱞᱟᱹᱭᱟ, ᱳᱰᱤᱥᱟ᱾ ᱳᱰᱤᱥᱟ ᱪᱮᱫ ᱡᱟᱭᱜᱟ? ᱟᱸᱡᱚᱢ ᱯᱩᱥᱴᱟᱹᱣ ᱢᱮ, ᱤᱧ ᱫᱚ ᱳᱰᱤᱥᱟ, ᱦᱮᱸ? ᱦᱮᱸ᱾ ᱳᱰᱤᱥᱟ ᱨᱮᱱᱟᱝ ᱢᱚᱭᱩᱨᱵᱷᱚᱸᱡᱽ ᱰᱤᱥᱴᱨᱤᱠᱴ᱾ ᱦᱚᱸ, ᱢᱚᱭᱩᱨᱵᱷᱚᱸᱡᱽ ᱡᱮᱞᱟ ᱵᱟᱝ? ᱦᱚᱸ, ᱡᱮᱞᱟ᱾ ᱟᱨ ᱵᱞᱚᱠ ᱫᱚ ᱦᱩᱭᱩᱜ ᱠᱟᱱᱟ, ᱟᱞᱮ ᱫᱚ ᱯᱨᱚᱠᱷᱚᱸᱰ ᱫᱚ ᱡᱟᱦᱟᱸ ᱵᱚᱱ ᱢᱮᱛᱟᱜ ᱠᱟᱱᱟ, ᱚᱱᱟ ᱫᱚ ᱵᱚᱦᱚᱲᱫᱟ᱾ ᱵᱚᱦᱚᱲᱫᱟ᱾ ᱟᱨ ᱟᱹᱛᱩ ᱫᱚ ᱥᱳᱱᱟᱯᱩᱨ᱾ ᱟᱨ ᱤᱧᱟᱹᱜ ᱧᱩᱛᱩᱢ ᱫᱚ ᱵᱟᱹᱵᱩ ᱫᱷᱚᱱ ᱜᱚᱢᱠᱮ ᱞᱟᱹᱭ ᱟᱠᱟᱫ ᱢᱮᱭᱟ ᱥᱮ ᱵᱟᱝᱟ? ᱦᱮᱸ, ᱦᱮᱸ, ᱞᱟᱹᱭ ᱫᱚ ᱞᱟᱹᱭᱫᱤᱧ ᱠᱟᱱ ᱜᱮᱭᱟ, ᱱᱤᱛᱚᱜ ᱫᱚ ᱛᱟᱭᱚᱢ ᱛᱮ ᱵᱟᱭ ᱞᱟᱹᱭ ᱫᱚᱦᱲᱟ ᱟᱠᱟᱫᱤᱧᱟ᱾ ᱟᱪᱪᱷᱟ, ᱦᱚᱸ, ᱦᱚᱸ᱾ ᱤᱧᱟᱹᱜ ᱧᱩᱛᱩᱢ ᱫᱚ ᱠᱩᱸᱣᱟᱨ ᱵᱟᱥᱠᱮ᱾ ᱠᱩᱸᱣᱟᱨ ᱵᱟᱥᱠᱮ ᱵᱟᱝ? ᱦᱚᱸ᱾ ᱟᱨ ᱢᱟ ᱛᱟᱞᱟᱝ ᱟᱢᱟᱜ ᱧᱩᱛᱩᱢ ᱞᱟᱹᱭ ᱢᱮ ᱟᱨ ᱟᱹᱛᱩ ᱫᱤᱥᱚᱢ ᱠᱚ ᱞᱟᱹᱭ ᱢᱮ᱾ ᱤᱧᱟᱹᱜ ᱫᱚ ᱥᱚᱱᱟᱛᱚᱱ᱾ ᱪᱮᱫ? ᱥᱚᱱᱟᱛᱚᱱ, ᱥᱚᱱᱟᱛᱚᱱ᱾ ᱚ ᱦᱚᱸ, ᱦᱚᱸ, ᱥᱚᱱᱟᱛᱚᱱ᱾ ᱦᱮᱸ᱾ ᱥᱚᱱᱟᱛᱚᱱ ᱪᱤᱞᱤ? ᱥᱚᱱᱟᱛᱚᱱ ᱵᱟᱥᱠᱮ᱾ ᱚ, ᱤᱧ ᱦᱚᱸ ᱵᱟᱥᱠᱮ ᱜᱮ᱾ ᱡᱚᱦᱟᱨ, ᱡᱚᱦᱟᱨ ᱜᱮ᱾ ᱦᱮᱸ᱾ ᱢᱟ, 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 ᱛᱚᱵᱮ ᱟᱞᱮ ᱵᱟᱝ ᱵᱚᱭᱦᱟᱜ ᱠᱟᱱ ᱞᱟᱝ ᱚᱱᱠᱟ ᱛᱮᱢᱟ᱾ ᱵᱚᱭᱦᱟ ᱜᱮ, ᱦᱚᱸ, ᱢᱤᱫ ᱫᱷᱟᱣ ᱞᱟᱝ ᱵᱚᱭᱦᱟ ᱞᱮᱱ ᱜᱮ᱾ ᱦᱮᱸ, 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 ᱦᱮᱸ᱾ ᱟᱨ ᱟᱪᱪᱷᱟ, ᱟᱞᱟᱝ ᱫᱚ ᱮᱱᱠᱷᱟᱱ ᱫᱚ ᱵᱟᱹᱵᱩ ᱫᱷᱚᱱ ᱛᱮᱠᱚ ᱫᱚ ᱛᱤᱱᱟᱹᱜ ᱥᱟᱺᱜᱤᱧ? ᱟᱞᱮ ᱤᱱᱠᱟ ᱢᱮᱱᱟᱜ ᱞᱮᱭᱟ 25 ᱠᱤᱞᱳᱢᱤᱴᱟᱨ ᱜᱟᱱ᱾ ᱚ ᱦᱚᱸ, ᱮᱱᱠᱷᱟᱱ ᱵᱟᱹᱵᱩ ᱫᱷᱚᱱ ᱥᱟᱞᱟᱜ ᱫᱚ ᱪᱮᱫ ᱞᱮᱠᱟᱛᱮᱢ ᱧᱟᱯᱟᱢ ᱟᱠᱟᱱᱟ? ᱟᱞᱮ ᱫᱚ ᱜᱟᱛᱮ ᱠᱚᱲᱟ ᱠᱟᱱᱟᱞᱮ, ᱡᱚᱴᱟᱣ ᱠᱚᱲᱟ᱾ ᱟᱯᱮ ᱥᱮᱫ ᱢᱟ ᱡᱚᱴᱟᱣ ᱠᱚ ᱢᱮᱱᱟᱜᱼᱟ ᱵᱟᱝ? ᱦᱳᱭ ᱛᱚ, ᱟᱞᱮ ᱮᱱᱠᱷᱟᱱ ᱥᱮᱫ ᱫᱚ ᱦᱳᱭ ᱛᱚ᱾ ᱜᱟᱛᱮ ᱞᱮ ᱢᱮᱱᱟ᱾ ᱦᱮᱸ, ᱡᱚᱴᱟᱣ ᱠᱚᱲᱟ᱾ ᱦᱮᱸ, ᱟᱫᱚ, ᱦᱮᱸ᱾ ᱵᱟᱝᱟ, ᱱᱚᱣᱟ ᱟᱡᱟᱜ ᱯᱷᱳᱱ ᱛᱮᱞᱟᱝ ᱜᱟᱞᱢᱟᱨᱟᱣ ᱠᱟᱱᱟ, ᱪᱮᱫ ᱞᱮᱠᱟ? ᱠᱚᱱᱯᱷᱟᱨᱮᱱᱥ? ᱦᱮᱸ, ᱠᱚᱱᱯᱷᱟᱨᱮᱱᱥ, ᱠᱚᱱᱯᱷᱟᱨᱮᱱᱥ᱾ ᱚ ᱦᱚᱸ, ᱦᱳᱭ ᱢᱟ, ᱥᱟᱨᱦᱟᱣ ᱠᱟᱛᱷᱟ ᱠᱟᱱᱟ᱾ ᱮᱱᱠᱷᱟᱱ ᱛᱟᱦᱚᱞᱮ ᱟᱢ ᱫᱚ ᱟᱹᱛᱩ ᱫᱚ? ᱟᱹᱛᱩ ᱫᱚ ᱢᱩᱦᱩᱞᱯᱟᱹᱲᱤ, ᱟᱸᱡᱚᱢ ᱵᱟᱲᱟ ᱠᱟᱫᱟ ᱥᱮ ᱵᱟᱝ? ᱵᱟᱝᱟ, ᱵᱟᱝᱟ᱾ ᱟᱨ ᱫᱚᱦᱲᱟ ᱞᱟᱹᱭ ᱢᱮ᱾ ᱢᱩᱦᱩᱞᱯᱟᱹᱲᱤ ᱵᱟᱢ ᱟᱸᱡᱚᱢ ᱵᱟᱲᱟ ᱠᱟᱫᱟ? ᱫᱩᱢᱠᱟᱹ ᱠᱷᱚᱱ ᱱᱚᱛᱮ᱾ ᱦᱮᱸ᱾ ᱢᱩᱦᱩᱞᱯᱟᱹᱲᱤ᱾ ᱦᱮᱸ, ᱦᱮᱸ᱾ ᱟᱫᱚ ᱢᱩᱦᱩᱞᱯᱟᱹᱲᱤ ᱫᱚ ᱢᱤᱫᱴᱮᱱ ᱵᱟᱡᱟᱨ ᱞᱮᱠᱟ ᱠᱟᱱ ᱛᱟᱞᱮᱭᱟ᱾ ᱟᱪᱪᱷᱟ, ᱟᱨ ᱰᱤᱥᱴᱨᱤᱠᱴ ᱫᱚ? ᱫᱩᱢᱠᱟ, ᱫᱩᱢᱠᱟ᱾ ᱦᱮᱸ, ᱫᱩᱢᱠᱟᱹ᱾ ᱫᱩᱢᱠᱟᱹ, ᱡᱷᱟᱲᱠᱷᱚᱸᱰ᱾ ᱦᱮᱸ, ᱡᱷᱟᱲᱠᱷᱚᱸᱰ, ᱦᱳᱭ, ᱦᱳᱭ᱾ ᱟᱪᱪᱷᱟ, ᱴᱷᱤᱠ ᱜᱮᱭᱟ, ᱢᱟ ᱞᱟᱹᱭ ᱢᱮ᱾ ᱢᱟ ᱱᱤᱛᱚᱜ ᱞᱟᱝ ᱜᱟᱞᱢᱟᱨᱟᱣ ᱞᱮᱜᱮ ᱢᱟ᱾ ᱚ, ᱠᱟᱛᱷᱟ ᱫᱚ ᱦᱩᱭᱩᱜᱚᱜ ᱠᱟᱱᱟ, ᱠᱟᱛᱷᱟ ᱫᱚᱞᱟᱝ ᱤᱭᱟᱹ ᱞᱮᱜᱮ, ᱦᱮᱸ ᱥᱮ? ᱵᱚᱞᱮ ᱠᱟᱛᱷᱟ ᱫᱚ ᱦᱩᱭᱩᱜᱚᱜ ᱠᱟᱱᱟ, ᱱᱤᱛᱚᱜ ᱚᱠᱟᱴᱟᱜ ᱵᱤᱥᱚᱭ ᱛᱮ ᱱᱤᱛᱚᱜ ᱱᱚᱣᱟ ᱠᱚ ᱥᱳᱥᱟᱞ ᱢᱤᱰᱤᱭᱟ ᱠᱚᱨᱮ ᱵᱚᱱ ᱧᱮᱞᱮᱫ ᱠᱟᱱᱟ, ᱱᱚᱣᱟ ᱠᱚ ᱵᱟᱵᱚᱫ ᱛᱮᱜᱮ ᱵᱚᱞᱮ ᱠᱟᱹᱴᱤᱡ ᱤᱧ ᱠᱩᱞᱤ ᱠᱮᱢᱟ᱾ ᱦᱮᱸ, ᱦᱮᱸ, ᱢᱟ ᱞᱟᱹᱭ ᱢᱮ᱾ ᱢᱟᱱᱮ ᱡᱮᱦᱮᱛᱩ ᱱᱤᱛᱚᱜ ᱨᱟᱯᱟᱪᱟᱜ ᱪᱟᱞᱟᱜ ᱠᱟᱱ ᱛᱟᱵᱚᱱᱟ ᱪᱤᱠᱤ ᱨᱮᱭᱟᱜ, ᱪᱤᱠᱤ ᱨᱮᱭᱟᱜ, ᱦᱮᱸ᱾ ᱪᱤᱠᱤ ᱨᱮᱭᱟᱜ ᱵᱟᱹᱲᱛᱤ ᱠᱟᱭᱛᱮ ᱱᱚᱣᱟ ᱞᱟᱹᱜᱤᱫ ᱛᱮᱜᱮ ᱰᱷᱮᱨ ᱵᱚᱱ ᱧᱮᱞ ᱜᱚᱫᱟ ᱵᱚᱞᱮ ᱚᱠᱚᱭ ᱥᱚᱢᱟᱡᱽ ᱥᱩᱥᱟᱹᱨᱤᱭᱟᱹ ᱠᱚᱫᱚ ᱱᱚᱣᱟ ᱜᱮ ᱧᱟᱢ ᱜᱚᱫᱚᱜ ᱠᱟᱱᱟ ᱛᱚ᱾ ᱦᱳᱭ, ᱦᱳᱭ, ᱦᱳᱭ᱾ ᱦᱮᱸ, ᱟᱫᱚ ᱱᱚᱜᱼᱚ ᱱᱚᱣᱟ ᱠᱚ ᱵᱟᱵᱚᱛ ᱨᱮ ᱪᱮᱫ ᱞᱮᱠᱟ ᱠᱟᱱᱟ ᱱᱚᱣᱟ ᱨᱮᱭᱟᱜ ᱵᱮᱠᱜᱨᱟᱣᱩᱱᱰ ᱠᱟᱹᱴᱤᱡ ᱮᱢ ᱞᱟᱹᱭ ᱫᱟᱲᱮ ᱠᱮᱭᱟ ᱥᱮ ᱵᱟᱢ ᱞᱟᱹᱭ ᱫᱟᱲᱮ ᱠᱮᱭᱟ? ᱱᱤᱛᱚᱜ ᱵᱚᱨᱛᱚᱢᱟᱱ ᱨᱮᱭᱟᱜ ᱧᱮᱞᱚᱜᱚᱜ ᱠᱟᱱ ᱦᱤᱥᱟᱹᱵ ᱛᱮ ᱵᱮᱠᱜᱨᱟᱣᱩᱱᱰ ᱫᱚ ᱪᱮᱫ ᱞᱮᱠᱟ ᱠᱟᱱᱟ? ᱚ ᱦᱚᱸ᱾ ᱟᱫᱚ ᱪᱮᱫ ᱮᱢ ᱠᱩᱞᱤᱧ ᱠᱟᱱᱟ? ᱦᱮᱸ? ᱪᱮᱫ ᱴᱷᱟᱹᱣᱠᱟᱹ ᱞᱟᱹᱭ ᱢᱮ᱾ ᱚ, ᱴᱷᱟᱹᱣᱠᱟᱹ ᱥᱟᱺᱦᱤᱡ ᱫᱚ ᱱᱚᱣᱟ ᱫᱚ ᱟᱸᱡᱚᱢ ᱢᱮ ᱵᱮᱱᱟ᱾ ᱦᱮᱞᱳ᱾ ᱦᱮᱞᱳ᱾ ᱦᱮᱸ᱾ ᱵᱮᱠᱜᱨᱟᱣᱩᱱᱰ ᱫᱚ ᱮᱱᱛᱮᱫ ᱢᱮᱱᱛᱮ ᱤᱝᱞᱤᱥ ᱢᱮᱥᱟᱞ ᱛᱮ ᱚᱱᱟ ᱫᱚ ᱨᱚᱲ ᱦᱩᱭᱱᱟ ᱛᱚ, ᱡᱮᱞᱮᱠᱟ ᱞᱟᱝ ᱢᱮᱱ ᱠᱮᱭᱟ ᱠᱟᱛᱷᱟ ᱨᱮ ᱱᱤᱛᱚᱜ ᱟᱢ ᱟᱨ ᱤᱧ ᱞᱟᱝ ᱩᱯᱨᱩᱢ ᱱᱟ ᱥᱮ ᱵᱟᱝ? ᱦᱮᱸ? ᱦᱮᱸ, ᱦᱮᱸ᱾ ᱛᱚᱵᱮ ᱟᱢᱟᱜ ᱚᱲᱟᱜ ᱫᱚ ᱚᱠᱟᱨᱮ? ᱟᱛᱳ ᱚᱲᱟᱜ ᱨᱮ ᱚᱠᱚᱭ ᱠᱚ ᱢᱮᱱᱟᱜ ᱯᱮᱭᱟ? ᱦᱳᱭ, ᱦᱳᱭ᱾ ᱪᱮᱫ ᱞᱮᱠᱟ? ᱚᱱᱟ ᱥᱮᱫ ᱪᱟᱞᱟᱜ ᱠᱟᱱᱟ ᱵᱟᱝ ᱵᱮᱠᱜᱨᱟᱣᱩᱱᱰ ᱫᱚ? ᱦᱳᱭ᱾ ᱚᱱᱟᱴᱟᱜ ᱨᱮ ᱟᱫᱷᱟᱨ ᱛᱮ ᱟᱨ ᱪᱮᱫ, ᱦᱮᱸ? ᱱᱚᱣᱟ ᱚᱞ ᱪᱤᱠᱤ ᱨᱮᱭᱟᱜ᱾ ᱟᱪᱪᱷᱟ, ᱴᱷᱤᱠᱟ, ᱟᱸᱡᱚᱢ ᱢᱮ᱾ ᱵᱩᱡᱷᱟᱹᱣ ᱠᱮᱫᱟᱢ? ᱦᱚᱸ, ᱦᱚᱸ, ᱦᱚᱸ᱾ ᱦᱮᱸ᱾ ᱚᱱᱠᱟ ᱫᱚᱧ ᱞᱟᱹᱭ ᱟᱢᱟ, ᱚᱞ ᱪᱤᱠᱤ ᱨᱮᱱᱟᱝ ᱫᱚ, ᱦᱮᱸ, ᱢᱟᱱᱮ ᱤᱧ ᱡᱟᱦᱟᱸᱧ ᱵᱟᱲᱟᱭ ᱟᱠᱟᱫᱟ, ᱚᱱᱟ ᱞᱮᱠᱟ ᱛᱮᱜᱤᱧ ᱞᱟᱹᱭ ᱮᱫᱟ᱾ ᱟᱨ ᱡᱟᱦᱟᱸᱧ ᱵᱟᱲᱟᱭᱟ, ᱚᱱᱟᱜᱤᱧ ᱞᱟᱹᱭ ᱟᱢᱟ, ᱮᱲᱮ ᱫᱚ ᱵᱟᱝ, ᱦᱮᱸ ᱥᱮ? ᱦᱮᱸ, ᱦᱮᱸ, ᱦᱮᱸ᱾ ᱛᱚᱵᱮ ᱤᱧ ᱡᱟᱦᱟᱸᱧ ᱵᱟᱲᱟᱭ ᱞᱮᱫᱟ, ᱢᱟᱲᱟᱝ, ᱤᱧ ᱦᱟᱨᱟ ᱛᱚᱨᱟ ᱜᱤᱫᱽᱨᱟᱹ ᱠᱷᱚᱱ, ᱢᱟᱱᱮ ᱥᱟᱱᱛᱟᱲ ᱯᱟᱹᱨᱥᱤ ᱚᱞ ᱞᱟᱹᱜᱤᱫ ᱫᱚ ᱥᱟᱹᱫᱷᱩ ᱨᱟᱢᱪᱟᱸᱫᱽ ᱢᱩᱨᱢᱩ ᱢᱟᱲᱟᱝ ᱛᱮ, ᱞᱟᱦᱟᱛᱮ ᱢᱚᱸᱡᱽ ᱜᱟᱸᱫᱮᱨ ᱟᱸᱠ ᱧᱩᱛᱩᱢᱟᱱ ᱚᱞᱮ ᱵᱮᱱᱟᱣ ᱞᱮᱫᱟ᱾ ᱦᱮᱸ᱾ ᱟᱫᱚ ᱚᱱᱟ ᱛᱟᱭᱚᱢ ᱛᱮ ᱟᱨᱦᱚᱸ ᱚᱠᱚᱭ ᱠᱚᱪᱚ ᱠᱚ ᱵᱮᱱᱟᱣ ᱞᱮᱫ ᱜᱮᱪᱚ, ᱚᱱᱟ ᱫᱚ ᱵᱟᱹᱧ ᱵᱟᱲᱟᱭᱟ᱾ ᱛᱚᱵᱮ 1925 ᱨᱮᱫᱚ ᱜᱩᱨᱩ ᱜᱚᱢᱠᱮ ᱚᱞ ᱪᱤᱠᱤ ᱚᱞ ᱠᱟᱛᱮ ᱥᱚᱫᱚᱨ ᱠᱮᱫᱟᱭ᱾ ᱦᱮᱸ᱾ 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 ᱟᱨ ᱚᱱᱟ ᱠᱟᱛᱷᱟ ᱫᱚ ᱜᱩᱨᱩ ᱜᱚᱢᱠᱮ ᱛᱩᱞᱩᱡ ᱮ ᱚᱞᱚᱜ ᱠᱟᱱ ᱢᱟᱨᱟᱝ ᱪᱟᱱᱟᱪ ᱨᱮ, ᱞᱟᱦᱟ ᱪᱟᱱᱟᱪ ᱨᱮ, ᱪᱮᱛᱟᱱ ᱪᱟᱱᱟᱪ ᱨᱮ, ᱥᱟᱣᱱᱟ ᱢᱩᱨᱢᱩ, ᱡᱟᱦᱟᱸᱭ ᱡᱮ ᱱᱤᱛᱚᱜ ᱫᱚ ᱡᱮᱜᱮᱛ ᱡᱟᱠᱟᱛ ᱨᱮ ᱫᱤᱥᱚᱢ ᱜᱚᱲᱚᱢ ᱦᱟᱲᱟᱢ ᱵᱚᱱ ᱢᱮᱛᱟᱭ ᱠᱟᱱᱟ᱾ ᱡᱮᱜᱮᱛ ᱡᱟᱠᱟᱛ ᱨᱮ ᱜᱚᱲᱚᱢ ᱦᱟᱲᱟᱢ, ᱫᱤᱥᱚᱢ ᱜᱚᱲᱚᱢ ᱦᱟᱲᱟᱢ ᱫᱚ ᱥᱟᱨᱱᱟ ᱢᱩᱨᱢᱩ ᱵᱚᱱ ᱢᱮᱛᱟᱭ ᱠᱟᱱᱟ᱾ ᱩᱱᱤ ᱟᱡᱟᱜ ᱯᱚᱛᱚᱵ ᱮ ᱚᱞ ᱟᱠᱟᱫ, ᱚᱞ ᱮᱛᱚᱦᱚᱵ ᱠᱟᱛᱷᱟ, ᱯᱚᱛᱚᱵ ᱧᱩᱛᱩᱢ ᱠᱟᱱᱟ ᱚᱱᱟ ᱫᱚ, ᱠᱤᱛᱟᱹᱵ ᱧᱩᱛᱩᱢ ᱠᱟᱱᱟ᱾ ᱚᱞ ᱮᱛᱚᱦᱚᱵ ᱠᱟᱛᱷᱟ, ᱚᱸᱰᱮ ᱡᱚᱛᱚ ᱞᱮᱠᱟᱱᱟᱜ ᱮ ᱚᱞ ᱥᱚᱫᱚᱨ ᱟᱠᱟᱫᱟ᱾ ᱟᱨ ᱩᱱᱤ ᱥᱟᱣᱱᱟ ᱢᱩᱨᱢᱩ ᱫᱚ ᱜᱩᱨᱩ ᱜᱚᱢᱠᱮ ᱟᱹᱛᱩ ᱰᱟᱸᱰᱵᱩᱥ ᱠᱷᱚᱱ 2 ᱠᱤᱞᱳᱢᱤᱴᱟᱨ ᱥᱟᱺᱜᱤᱧᱟ᱾ ᱟᱨ ᱰᱟᱦᱟᱨ ᱰᱟᱸᱰᱵᱩᱥ ᱠᱷᱚᱱ 1 ᱠᱤᱞᱳᱢᱤᱴᱟᱨ ᱜᱟᱹᱢᱵᱷᱟᱹᱨᱤᱭᱟᱹ ᱟᱨ ᱠᱟᱫᱚᱝ ᱟᱹᱛᱩ ᱠᱷᱚᱱ 1 ᱠᱤᱞᱳᱢᱤᱴᱟᱨ ᱜᱟᱹᱢᱵᱷᱟᱹᱨᱤᱭᱟᱹ, ᱢᱟᱱᱮ ᱛᱟᱞᱟ ᱢᱟᱞᱟ ᱥᱠᱩᱞ ᱨᱮᱠᱤᱱ ᱚᱞ ᱧᱟᱯᱟᱢ ᱞᱮᱱᱟ᱾ ᱟᱨ ᱢᱟᱨᱟᱝ ᱟᱭ ᱥᱟᱣᱱᱟ ᱢᱩᱨᱢᱩ ᱟᱨ ᱦᱩᱰᱤᱧ ᱫᱚ ᱜᱩᱨᱩ ᱜᱚᱢᱠᱮ᱾ ᱟᱫᱚ ᱚᱱᱟᱛᱮ ᱰᱷᱮᱨ ᱠᱟᱭᱛᱮ ᱡᱟᱹᱥᱛᱤ ᱠᱟᱛᱮ ᱢᱟᱱᱮ ᱚᱞ ᱪᱤᱠᱤ ᱵᱮᱱᱟᱣ ᱨᱮ ᱜᱚᱲᱚ, ᱢᱟᱱᱮ ᱢᱤᱫ ᱮᱦᱚᱵ ᱠᱷᱚᱱ ᱢᱩᱪᱟᱹᱫ ᱫᱷᱟᱹᱵᱤᱡ ᱥᱟᱣᱱᱟ ᱢᱩᱨᱢᱩ ᱟᱱ ᱛᱮᱜᱮ ᱦᱩᱭ ᱟᱠᱟᱱᱟ᱾ ᱦᱮᱸ ᱥᱮ? ᱟᱨ ᱚᱸᱰᱮ ᱡᱟᱦᱟᱸᱭ ᱚᱞ ᱟᱠᱟᱫᱟ, ᱚᱸᱰᱮ ᱠᱷᱚᱱ ᱜᱮ ᱵᱟᱰᱟᱭᱮᱱᱟ ᱡᱮ, ᱟᱨ ᱞᱟᱹᱭ ᱠᱷᱚᱱ ᱜᱮ, ᱢᱟᱱᱮ ᱜᱩᱨᱩ ᱜᱚᱢᱠᱮ ᱮᱛᱚᱦᱚᱵ ᱪᱮᱞᱟ ᱫᱚᱭ ᱦᱩᱭᱩᱜ ᱠᱟᱱᱟ, ᱪᱮᱞᱟ ᱜᱮ ᱱᱟᱦᱟᱜ ᱵᱚ ᱢᱮᱱᱟ, ᱥᱤᱥᱭᱚ, ᱩᱱᱤ ᱫᱚᱭ ᱦᱩᱭᱩᱜ ᱠᱟᱱᱟ ᱥᱟᱣᱱᱟ ᱢᱩᱨᱢᱩ᱾ ᱮᱛᱚᱦᱚᱵ ᱩᱱᱤ ᱜᱮ ᱚᱞ ᱫᱚᱭ ᱥᱚᱫᱚᱨ ᱟᱫᱮ ᱛᱟᱦᱮᱸᱫ᱾ ᱦᱮᱸ᱾ ᱟᱫᱚ ᱵᱚᱭᱦᱟ, ᱟᱫᱚ ᱟᱸᱡᱚᱢ ᱢᱮ, ᱟᱸᱡᱚᱢ ᱢᱮ, ᱚᱸᱰᱮᱧ ᱞᱟᱹᱭ ᱯᱩᱨᱟᱹᱣ ᱞᱮᱜᱮ᱾ ᱚᱸᱰᱮ ᱠᱷᱚᱱ ᱛᱟᱭᱚᱢ ᱢᱚᱦᱟᱨᱟᱡᱟ ᱴᱷᱮᱱ ᱠᱚ ᱥᱚᱫᱚᱨ ᱠᱮᱫᱟ ᱮᱠᱡᱤᱵᱤᱥᱚᱱ ᱨᱮ, ᱟᱨ ᱢᱚᱦᱟᱨᱟᱡᱟ ᱚᱱᱟ ᱨᱮᱱᱟᱝ ᱴᱷᱟᱹᱣᱠᱟᱹ ᱞᱟᱹᱠᱛᱤ ᱨᱮᱱᱟᱝ ᱠᱟᱛᱷᱟᱭ ᱦᱮᱸ ᱠᱮᱜᱼᱟ, ᱢᱟᱱᱟᱣ ᱮᱱᱟ᱾ ᱟᱨ ᱪᱮᱫ ᱞᱟᱹᱜᱤᱫ ᱚᱞ ᱞᱟᱹᱠᱛᱤ ᱠᱟᱱᱟ, ᱚᱱᱟ ᱫᱚ ᱱᱟᱦᱟᱜ ᱯᱟᱞᱮ ᱟᱨᱦᱚᱸ ᱠᱟᱛᱷᱟ ᱫᱚ ᱢᱮᱱᱟᱜ ᱜᱮᱭᱟ᱾ ᱛᱚᱵᱮ ᱢᱚᱦᱟᱨᱟᱡᱟ ᱜᱮ ᱩᱱ ᱡᱚᱦᱚᱜ ᱢᱮᱱ ᱠᱮᱫᱟ, ᱦᱚᱸ, ᱟᱯᱮ ᱱᱚᱣᱟ ᱱᱤᱛᱚᱜ ᱫᱚ ᱟᱯᱮ ᱨᱮᱱ ᱦᱚᱲ ᱜᱮᱯᱮ ᱢᱟᱱᱟᱣ ᱵᱟᱛᱟᱣ ᱞᱮᱠᱷᱟᱱ ᱜᱮ ᱱᱚᱣᱟ ᱪᱟᱹᱞᱩ ᱫᱟᱲᱮᱭᱟᱜᱼᱟ᱾ ᱛᱚᱵᱮ ᱱᱚᱣᱟ ᱫᱚ ᱞᱤᱠᱷᱤᱛ ᱠᱟᱛᱮ ᱫᱚ ᱟᱡ ᱱᱚᱣᱟ ᱫᱚ ᱵᱟᱝ ᱮ ᱮᱢ ᱞᱟᱫᱟ᱾